ᱵᱟᱝᱠᱷᱟᱱ ᱢᱤᱫᱴᱟᱝ ᱜᱟᱱ ᱞᱮ ᱵᱟᱹᱜᱤ ᱦᱚᱴᱚ ᱟᱯᱮᱭᱟ᱾ ᱛᱟᱦᱮᱱᱟ ᱯᱮ ᱥᱮ ᱵᱟᱝ? ᱟᱞᱮ ᱦᱚᱸᱞᱮ ᱵᱟᱹᱜᱤ ᱦᱚᱴᱚ ᱟᱯᱮᱭᱟ, ᱟᱞᱮ ᱦᱚᱸ ᱢᱤᱫᱴᱮᱱ ᱵᱟᱝ᱾ ᱟᱪᱪᱷᱟ, ᱟᱡ ᱮ ᱵᱤᱫᱟᱹᱭ ᱠᱮᱫ ᱯᱮᱭᱟ ᱥᱮ ᱟᱯᱮ ᱯᱮ ᱵᱤᱫᱟᱹᱭ ᱠᱮᱫᱮᱭᱟ? ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱫᱚ ᱱᱤᱛᱚᱜ ᱫᱚ ᱱᱟᱦᱟᱜ ᱱᱚᱰᱮ ᱛᱩᱯᱩᱱ ᱞᱮ ᱦᱮᱡ ᱞᱮᱱᱟ᱾ ᱟᱫᱚ ᱱᱟᱦᱟᱜ ᱞᱮ ᱛᱩᱯᱩ ᱦᱩᱭ ᱠᱟᱱᱟ, ᱦᱮᱸ ᱪᱮ? ᱚᱱᱠᱟ ᱞᱮ ᱯᱟᱭᱨᱟᱱᱟ, ᱵᱚᱰᱮ ᱪᱟᱵᱟ ᱠᱮᱫ ᱞᱮ ᱫᱟᱜ᱾ ᱫᱟᱜ ᱛᱟᱵᱚᱱ ᱟᱹᱰᱤ ᱠᱚᱲᱟ ᱜᱮ ᱧᱮᱞᱚᱜ ᱠᱟᱱᱟ, ᱦᱮᱸ ᱪᱮ? ᱚᱱᱟ ᱫᱟᱜ ᱜᱮ ᱱᱟᱦᱟᱜ ᱮᱠᱪᱩᱭᱮᱞᱤᱧ ᱫᱮᱠᱷᱟᱣ ᱟᱯᱮ ᱞᱟᱹᱜᱤᱫ, ᱦᱮᱸ ᱪᱮ? ᱱᱚᱜᱼᱚᱭ ᱛᱟᱵᱚᱱ ᱯᱩᱨᱟᱹ ᱚᱠᱟ ᱞᱮᱠᱟ ᱪᱟᱵᱟ ᱟᱠᱟᱫ ᱞᱮ ᱱᱚᱰᱮ᱾ ᱥᱟᱞᱟᱥ ᱨᱮ ᱯᱟᱭᱨᱟ ᱧᱟᱢᱮᱱᱟ ᱥᱮ? ᱯᱩᱨᱟᱹ ᱥᱟᱞᱟᱥ ᱨᱮ ᱯᱟᱭᱨᱟ ᱧᱟᱢᱮᱱᱟ, ᱯᱩᱨᱟᱹ ᱞᱮ ᱮᱢ ᱟᱠᱟᱫᱼᱟ᱾ ᱟᱫᱚ ᱱᱟᱦᱟᱜ ᱠᱮᱢᱯ ᱨᱮ ᱱᱟᱦᱟᱜ ᱪᱮᱫ ᱠᱚ ᱛᱮᱭᱟᱨ ᱟᱠᱟᱫᱼᱟ, ᱚᱱᱟ ᱱᱟᱦᱟᱜ ᱡᱚᱢ ᱦᱩᱭᱩᱜᱼᱟ ᱟᱨ ᱡᱤᱨᱟᱹᱣ ᱦᱩᱭᱩᱜᱼᱟ᱾ ᱟᱨ ᱫᱷᱤᱱᱟᱹᱝ ᱟᱹᱭᱩᱵ ᱱᱟᱦᱟᱜ ᱟᱨᱦᱚᱸ ᱫᱚᱦᱲᱟ ᱡᱚᱢ ᱦᱩᱭᱩᱜᱼᱟ ᱟᱨ ᱪᱟᱞᱟᱜ ᱦᱩᱭᱩᱜᱼᱟ, ᱦᱮᱸ ᱪᱮ? ᱟᱫᱚ ᱛᱟᱵᱚᱱ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜ ᱞᱟᱹᱜᱤᱫ, ᱦᱮᱸ ᱥᱮ? ᱯᱩᱨᱟᱹ ᱫᱟᱠᱟ ᱞᱩ ᱦᱩᱭ ᱟᱠᱟᱱᱟ᱾ ᱟᱨ ᱛᱮᱦᱮᱧ ᱫᱚ ᱱᱟᱦᱟᱜ ᱠᱩᱲᱤ ᱜᱤᱫᱽᱨᱟᱹ ᱠᱚ ᱡᱟᱛᱨᱟ ᱟᱠᱟᱫ ᱥᱮ, ᱟᱫᱚ ᱠᱚ ᱡᱟᱹᱯᱤᱫ ᱧᱚᱜ ᱟᱠᱟᱫᱼᱟ, ᱦᱮᱸ ᱪᱮ? ᱟᱫᱚ ᱠᱚ ᱨᱮᱥᱴ ᱧᱚᱜ ᱟᱠᱟᱫᱼᱟ᱾ ᱟᱨ ᱱᱤᱡᱮ ᱛᱮᱜᱮ ᱞᱩ ᱡᱚᱝ ᱦᱩᱭ ᱠᱟᱱᱟ ᱛᱮᱦᱮᱧ ᱫᱚ᱾ ᱟᱨ ᱱᱚᱛᱮ ᱨᱮ ᱱᱚᱜᱼᱚᱭ ᱛᱟᱵᱚᱱ ᱫᱟᱠᱟ, ᱱᱚᱛᱮ ᱨᱮ ᱩᱛᱩ᱾ ᱱᱚᱣᱟ ᱫᱚ ᱰᱟᱞᱮᱢᱟ, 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 ᱰᱟᱞᱮᱢᱟ᱾ ᱱᱚᱛᱮ ᱫᱩᱞᱢᱟ᱾ ᱡᱤᱞ ᱞᱮᱠᱟ ᱥᱚ ᱠᱟᱱᱟ ᱜᱮᱭᱟ ᱛᱮ᱾ ᱟᱫᱚ ᱛᱤᱱᱟᱹᱜ ᱴᱟᱹᱴᱭᱟᱹ ᱨᱮᱢ ᱞᱩ ᱵᱟᱲᱟᱭᱟ, ᱦᱮᱸ ᱪᱮ? ᱢᱤᱫ ᱫᱷᱟᱣ ᱨᱮ ᱮᱠᱫᱚᱢ ᱫᱟᱠᱟ ᱥᱟᱞᱟᱜ ᱥᱚᱲᱮ᱾ ᱦᱳᱭ, ᱢᱟᱱᱮ ᱟᱢ ᱴᱟᱹᱴᱭᱟᱹ ᱨᱮᱢ ᱞᱩᱭᱟ, ᱦᱮᱸ, ᱩᱛᱩ, ᱛᱟᱯᱚᱨᱮ ᱛᱷᱟᱹᱨᱤ ᱨᱮᱢ ᱞᱩᱭᱟ ᱫᱟᱠᱟ, ᱛᱟᱯᱚᱨᱮᱢ ᱡᱚᱢᱟ ᱚᱠᱟᱨᱮ? ᱢᱚᱪᱟ ᱨᱮ᱾ ᱡᱷᱚᱛᱚ ᱢᱤᱫ ᱴᱷᱮᱱ ᱦᱟᱸᱰᱮ ᱥᱚᱲᱮᱜᱼᱟ᱾ ᱡᱟᱱᱮ ᱫᱚ ᱢᱟᱲᱟᱝ ᱨᱮᱜᱮ ᱟᱵᱚ ᱫᱚ ᱥᱚᱲᱮ ᱠᱟᱛᱮ ᱵᱚᱱ ᱡᱚᱢᱟ᱾ ᱯᱩᱨᱟᱹ ᱱᱟᱦᱟᱜ ᱱᱚᱣᱟ ᱫᱚ ᱠᱚᱞᱭᱟᱱᱤ ᱥᱩᱨ ᱞᱮ ᱥᱮᱴᱮᱨ ᱟᱠᱟᱱᱟ, ᱦᱮᱸ ᱪᱮ? ᱠᱳᱞᱠᱟᱛᱟ ᱫᱚᱞᱮ ᱯᱟᱨᱚᱢ ᱟᱠᱟᱜᱼᱟ᱾ ᱱᱤᱛᱚᱜ ᱫᱚ ᱱᱟᱦᱟᱜ ᱧᱤᱫᱟᱹ ᱢᱚᱴᱟᱢᱩᱴᱤ 10:30 ᱥᱮᱱ ᱞᱮ ᱩᱰᱩᱠ ᱟᱠᱟᱱᱟ ᱱᱟᱦᱟᱜ, 10:30, 11ᱴᱟ ᱥᱮᱱ᱾ ᱟᱨ ᱱᱚᱰᱮ ᱠᱟᱹᱴᱤᱡ ᱱᱟᱦᱟᱜ ᱞᱚᱞᱚ ᱫᱟᱜ ᱞᱮ ᱧᱩ ᱧᱚᱜᱮᱫ ᱪᱟ, ᱦᱮᱸ ᱪᱮ? ᱯᱩᱨᱟᱹ ᱦᱟᱥᱟ ᱨᱮᱱᱟᱜ ᱨᱮᱠᱚ ᱮᱢᱚᱜ ᱠᱟᱱᱟ ᱱᱚᱛᱮ ᱫᱚ᱾ ᱟᱪᱪᱷᱟ, ᱟᱫᱚ ᱱᱚᱣᱟ ᱫᱚ ᱧᱩ ᱠᱟᱛᱮ ᱪᱟᱯᱟᱫ ᱜᱤᱰᱤ᱾ ᱱᱚᱣᱟ ᱡᱟᱦᱟᱸ ᱡᱟᱭᱜᱟ ᱨᱮ ᱢᱮᱱᱟᱜ ᱞᱮᱭᱟ, ᱱᱚᱣᱟ ᱫᱚ ᱱᱟᱦᱟᱜ ᱵᱷᱮᱲᱤ ᱠᱩᱴᱤ ᱠᱟᱱᱟ, ᱵᱷᱮᱲᱤ ᱠᱩᱴᱤ, ᱦᱮᱸ ᱪᱮ? ᱢᱚᱜᱽᱨᱟ, GT road. ᱪᱟ ᱠᱚᱞᱮ ᱧᱩ ᱵᱟᱲᱟᱭ ᱛᱮ ᱱᱟᱦᱟᱜ ᱟᱫᱚᱞᱮ ᱪᱟᱞᱟᱜ ᱞᱟᱹᱜᱤᱫ ᱱᱟᱦᱟᱜ᱾ ᱟᱫᱚ ᱛᱟᱵᱚᱱ ᱱᱟᱦᱟᱜ ᱱᱚᱣᱟ ᱥᱚᱲᱚᱠ ᱫᱷᱟᱨᱮ ᱨᱮᱞᱮ ᱛᱤᱸᱜᱩ ᱧᱚᱜ ᱠᱟᱱᱟ ᱱᱚᱰᱮ ᱯᱷᱮᱨᱮᱥᱚᱜ ᱞᱟᱹᱜᱤᱫ, ᱦᱮᱸ ᱪᱮ? ᱟᱫᱚ ᱱᱚᱝᱠᱟᱱ ᱡᱟᱭᱜᱟ ᱨᱮᱞᱮ ᱛᱤᱸᱜᱩ ᱠᱟᱱᱟ᱾ ᱱᱟᱢᱟᱞ ᱫᱤᱥᱚᱢ ᱡᱟᱭᱜᱟ, ᱢᱟᱱᱮ ᱡᱟᱦᱟᱸᱭ ᱯᱮ ᱦᱮᱡ ᱵᱟᱲᱟ ᱟᱠᱟᱱᱟ, ᱵᱩᱡᱷᱟᱹᱣ ᱟᱠᱟᱫ ᱜᱮᱭᱟ ᱯᱮ, ᱟᱨ ᱱᱟᱢᱟᱞ ᱫᱤᱥᱚᱢ ᱦᱚᱲ ᱵᱟᱯᱮ ᱵᱩᱡᱷᱟᱹᱣ ᱟᱠᱟᱫ ᱜᱮᱭᱟ᱾ ᱛᱚ ᱡᱟᱦᱟᱸ ᱞᱮᱠᱟ ᱯᱷᱨᱮᱥ ᱵᱟᱲᱟ ᱦᱩᱭᱱᱟ, ᱟᱫᱚ ᱠᱚᱥᱴᱚ ᱢᱚᱥᱴᱚ᱾ ᱟᱨ ᱛᱮᱦᱮᱧᱟᱜ ᱵᱟᱥ ᱛᱟᱵᱚᱱ ᱫᱚ ᱱᱚᱜᱼᱚ ᱱᱚᱝᱠᱟ ᱵᱷᱚᱛᱚᱲ ᱵᱷᱚᱡᱽ ᱥᱤᱵᱟᱱᱤ, ᱦᱮᱸ ᱪᱮ᱾ ᱟᱨ ᱱᱟᱛᱮ ᱨᱮ ᱵᱟᱨᱭᱟ ᱞᱚᱨᱤ ᱢᱮᱱᱟᱜ ᱛᱟᱞᱮᱭᱟ᱾ ᱟᱨ ᱱᱚᱰᱮ ᱠᱷᱚᱱᱟᱜ ᱱᱟᱦᱟᱜ ᱢᱟᱱᱮ ᱥᱩᱨ ᱨᱮᱞᱮ ᱥᱮᱴᱮᱨ ᱜᱚᱫ ᱟᱠᱟᱱᱟ ᱱᱟᱦᱟᱜ, ᱡᱟᱹᱥᱛᱤ ᱥᱟᱺᱜᱤᱧ ᱨᱮᱫᱚ ᱵᱟᱹᱱᱩᱜ ᱞᱮᱭᱟ᱾ ᱤᱱᱟᱹ 20-22 ᱠᱤᱞᱳᱢᱤᱴᱟᱨ ᱥᱟᱺᱜᱤᱧ ᱨᱮ ᱱᱟᱦᱟᱜ ᱢᱮᱱᱟᱜ ᱞᱮᱭᱟ᱾ ᱟᱨ ᱢᱤᱫ ᱰᱚᱸᱰᱮᱠ ᱠᱷᱟᱱ ᱜᱮ ᱱᱟᱦᱟᱜ ᱞᱮ ᱥᱮᱴᱮᱨᱚᱜᱼᱟ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱨᱮᱰᱤᱭᱳ ᱥᱮᱱᱴᱟᱨ ᱨᱮᱱᱟᱜ ᱴᱟᱣᱟᱨ ᱠᱟᱱᱟ᱾ ᱱᱚᱛᱮ ᱨᱮ ᱱᱚᱜᱼᱚᱭ ᱢᱤᱫᱴᱟᱝ, ᱦᱟᱱᱮ ᱦᱟᱱᱛᱮ ᱨᱮ ᱟᱨᱦᱚᱸ, ᱱᱚᱣᱟ ᱣᱟᱭᱤᱰ ᱮᱝᱜᱮᱞ ᱛᱮᱫᱚ ᱱᱟᱦᱟᱜ ᱧᱮᱞ ᱴᱷᱤᱠᱟᱹᱜ ᱠᱟᱱᱟ ᱥᱮ ᱵᱟᱝ, ᱦᱮᱸ ᱪᱮ? ᱱᱚᱜᱼᱚ ᱱᱟ ᱥᱚᱡᱷᱮ ᱨᱮ ᱢᱤᱫᱴᱟᱝ ᱢᱮᱱᱟᱜᱼᱟ, ᱛᱟᱨᱯᱚᱨᱮ ᱱᱚᱜᱼᱚ ᱱᱟ ᱥᱚᱡᱷᱮ ᱨᱮ ᱢᱤᱫᱴᱟᱝ, ᱛᱟᱨᱯᱚᱨᱮ ᱱᱟᱛᱮ ᱨᱮ ᱢᱤᱫᱴᱟᱝ, ᱦᱟᱱᱮ ᱵᱷᱚᱛᱚᱲ ᱵᱷᱚᱡᱽ ᱱᱚᱣᱟ ᱢᱳᱵᱟᱭᱤᱞ ᱴᱟᱣᱟᱨ ᱞᱮᱠᱟᱱᱟᱜ᱾ ᱪᱮᱫ ᱞᱮᱠᱟ, ᱯᱷᱨᱮᱥ ᱵᱤᱱ ᱵᱩᱡᱷᱟᱹᱣ ᱠᱮᱜᱼᱟ ᱥᱮ ᱵᱟᱝᱟ? ᱯᱩᱨᱟᱹ ᱯᱷᱨᱮᱥ᱾ ᱟᱹᱰᱤ ᱪᱷᱟᱹᱲᱫᱟᱹ ᱵᱩᱡᱷᱟᱹᱜ ᱠᱟᱱᱟ ᱱᱤᱛᱚᱜ᱾ ᱪᱷᱟᱹᱲᱫᱟᱹ ᱜᱮ? ᱦᱚᱸ, ᱟᱹᱰᱤ ᱞᱚᱵ ᱜᱮ᱾ ᱴᱷᱤᱠ ᱜᱮᱭᱟ ᱛᱟᱵᱚᱱ, ᱟᱨ ᱤᱱᱟᱹ ᱚᱫᱷᱚ ᱜᱷᱚᱱᱴᱟ ᱵᱷᱤᱛᱤᱨ ᱨᱮ ᱱᱟᱦᱟᱜ ᱞᱮ ᱥᱮᱴᱮᱨᱚᱜᱼᱟ, ᱦᱮᱸ ᱪᱮ? ᱥᱮᱴᱮᱨ ᱦᱩᱭ ᱠᱟᱱ ᱞᱮᱠᱟ ᱜᱮᱞᱮ ᱱᱤᱛᱚᱜ ᱫᱚ ᱱᱟᱦᱟᱜ᱾ ᱱᱤᱛᱚᱜ ᱱᱟᱦᱟᱜ ᱱᱚᱰᱮ ᱢᱮᱱᱟᱜ ᱞᱮᱭᱟ ᱛᱤᱱᱱᱟ ᱢᱳᱲ, ᱯᱟᱱᱰᱩᱣᱟ, ᱦᱩᱜᱽᱞᱤ, ᱦᱮᱸ ᱪᱮ? ᱱᱚᱰᱮ ᱱᱟᱦᱟᱜ ᱱᱟᱥᱛᱟ ᱞᱮ ᱡᱚᱢ ᱞᱟᱹᱜᱤᱫᱼᱟ᱾ ᱯᱩᱨᱟᱹ ᱛᱷᱟᱨᱮ ᱛᱷᱟᱨᱮ ᱞᱮ ᱫᱩᱲᱩᱵ ᱠᱟᱱᱟ, ᱯᱮᱲᱟ ᱞᱮᱠᱟ, ᱱᱟᱣᱟ ᱯᱮᱲᱟ ᱞᱮᱠᱟ, ᱦᱮᱸ ᱪᱮ? ᱱᱚᱛᱮ ᱨᱮ ᱵᱟᱵᱟ ᱦᱚᱲ ᱠᱚ ᱢᱮᱱᱟᱜ ᱞᱮᱭᱟ, ᱟᱨ ᱱᱚᱛᱮ ᱨᱮ ᱱᱟᱦᱟᱜ ᱵᱟᱵᱟ ᱦᱚᱲ ᱜᱮ, ᱛᱟᱨᱯᱚᱨᱮ ᱟᱹᱨᱩᱵᱚᱜ ᱠᱟᱱᱟ ᱠᱚ ᱟᱭᱳ ᱦᱚᱲ ᱠᱚ, ᱦᱮᱸ ᱪᱮ? ᱞᱩᱜᱽᱲᱤ ᱞᱮᱠᱟ ᱠᱚ ᱥᱚᱵᱚᱫᱚᱜ ᱚᱱᱟ ᱯᱚᱨᱟᱴᱷᱟ ᱫᱚ ᱠᱟᱹᱴᱤᱡ, ᱚᱠᱚᱭ ᱱᱟᱦᱟᱜ ᱚᱠᱟ ᱞᱮᱠᱟ ᱠᱚ ᱡᱚᱢᱟ, ᱦᱮᱸ ᱪᱮ? ᱟᱫᱚ ᱱᱟᱦᱟᱜ ᱤᱧ ᱫᱚ ᱱᱟᱦᱟᱜ ᱵᱟᱹᱧ ᱡᱚᱢ ᱛᱟᱵᱚᱱ ᱢᱤᱫ ᱫᱷᱟᱣ᱾ ᱯᱩᱨᱟᱹ ᱞᱩᱜᱽᱲᱤ ᱞᱮᱠᱟ ᱦᱟᱱᱮ ᱵᱮᱱᱟᱣ ᱠᱮᱜᱼᱟᱭ᱾ ᱦᱟᱱᱮ ᱥᱚᱵᱚᱫ ᱠᱮᱜᱼᱟᱭ ᱢᱟ᱾ ᱚᱠᱟ ᱞᱮᱠᱟᱭ ᱥᱚᱵᱚᱫ ᱠᱮᱜᱼᱟ ᱧᱮᱞ ᱯᱮ᱾ ᱟᱫᱚ ᱚᱠᱚᱭ ᱠᱚᱪᱚ ᱱᱟᱦᱟᱜ ᱠᱚ ᱡᱚᱢᱟ ᱱᱟᱦᱟᱜ ᱯᱚᱨᱚᱴᱟ ᱛᱟᱞᱮ, ᱦᱮᱸ ᱪᱮ? ᱟᱫᱚ ᱱᱟᱦᱟᱜ ᱤᱧ ᱫᱚ ᱱᱟᱦᱟᱜ ᱯᱩᱨᱤᱧ ᱡᱚᱢᱟ᱾ ᱛᱚ ᱯᱷᱟᱭᱱᱟᱞᱤ ᱜᱟᱛᱮ ᱠᱚ, ᱟᱞᱮ ᱱᱟᱦᱟᱜ ᱡᱟᱦᱟᱸ ᱨᱮ ᱯᱨᱳᱜᱨᱟᱢ ᱦᱩᱭᱩᱜᱼᱟ ᱦᱚᱨᱤᱥᱚᱝᱠᱚᱨᱯᱩᱨ ᱱᱟᱦᱟᱜ, ᱚᱱᱟ ᱡᱟᱭᱜᱟ ᱞᱮ ᱥᱮᱴᱮᱨ ᱩᱛᱟᱹᱨ ᱠᱟᱱᱟ, ᱦᱮᱸ ᱪᱮ? ᱟᱨ ᱱᱚᱰᱮ ᱛᱟᱵᱚᱱ ᱫᱚ ᱜᱚᱴᱟ ᱜᱮ ᱟᱹᱞᱩ ᱵᱟᱜᱟᱱ᱾ ᱱᱚᱛᱮ ᱠᱷᱟᱹᱞᱤ ᱡᱟᱦᱟᱸ ᱛᱤᱱᱟᱹᱜ ᱢᱟᱨᱟᱝ ᱵᱚᱱ ᱧᱮᱞ ᱧᱟᱢᱮᱫ, ᱯᱩᱨᱟᱹ ᱟᱹᱞᱩ ᱠᱚ ᱪᱟᱥ ᱟᱠᱟᱜᱼᱟ᱾ ᱟᱨ ᱦᱟᱱᱛᱮ ᱠᱷᱟᱹᱞᱤ ᱠᱤᱪᱷᱩ ᱱᱟᱜ ᱥᱟᱺᱜᱤᱧ ᱨᱮ ᱢᱮᱱᱟᱜᱼᱟ, ᱦᱩᱲᱩ ᱞᱮᱠᱟ ᱧᱮᱞᱚᱜ ᱠᱟᱱᱟ ᱥᱟᱺᱜᱤᱧ ᱨᱮ᱾ ᱟᱨ ᱱᱚᱣᱟ ᱡᱟᱦᱟᱱᱟᱜ ᱨᱳᱰ ᱫᱷᱟᱨᱮ ᱨᱮ ᱮᱠᱫᱚᱢ ᱯᱩᱨᱟᱹ ᱟᱹᱞᱩ ᱪᱟᱥ, ᱱᱟᱣᱟ ᱫᱷᱟᱨᱮ ᱦᱚᱸ, ᱱᱟᱣᱟ ᱫᱷᱟᱨᱮ ᱦᱚᱸ ᱯᱩᱨᱟᱹ ᱟᱹᱞᱩ, ᱱᱟᱣᱟ ᱫᱷᱟᱨᱮ ᱦᱚᱸ ᱟᱹᱞᱩ᱾ ᱟᱨ ᱤᱭᱟᱹ ᱛᱟᱵᱚᱱ ᱫᱚ ᱱᱟᱜ ᱥᱴᱮᱡᱽ ᱛᱟᱵᱚᱱ ᱫᱚ ᱚᱱᱮ ᱚᱱᱟ ᱢᱟᱫ ᱞᱟᱴᱟ ᱴᱷᱮᱱ, ᱚᱱᱮ ᱱᱟᱥᱮ ᱱᱟᱥᱮ ᱥᱚᱵᱩᱡ ᱥᱚᱵᱩᱡ ᱧᱮᱞᱚᱜ ᱠᱟᱱ ᱫᱚ᱾ ᱱᱚᱛᱮ ᱨᱮ ᱟᱞᱮᱨᱮᱱ ᱠᱚᱲᱟ ᱮᱠᱫᱚᱢ ᱪᱤᱱᱛᱟᱹ ᱛᱮ ᱯᱩᱨᱟᱹ ᱦᱟᱹᱱᱩ ᱞᱮᱠᱟ ᱠᱚ ᱫᱩᱲᱩᱵ ᱮᱱᱟ, ᱞᱟᱹᱭᱟ ᱠᱚ, "ᱚᱠᱟ ᱠᱚᱨᱮ ᱪᱮᱫ ᱵᱚᱱ ᱪᱤᱠᱟᱹᱭᱟ ᱱᱚᱰᱮ ᱫᱚ? ᱪᱮᱫ ᱠᱚᱵᱚᱱ ᱪᱤᱱᱛᱟᱹᱜ ᱠᱟᱱᱟ ᱨᱮ?" ᱚᱱᱟ ᱜᱮ ᱪᱤᱱᱛᱟᱹ, ᱚᱱᱟ ᱜᱮᱞᱮ ᱪᱤᱱᱛᱟᱹᱜ ᱠᱟᱱᱟ᱾ ᱛᱤᱠᱤ, ᱱᱚᱣᱟ ᱵᱟᱝ? ᱟᱹᱞᱩ ᱛᱤᱠᱤ ᱜᱮ ᱡᱚᱢ ᱦᱩᱭᱩᱜᱼᱟ᱾ ᱱᱚᱰᱮ ᱠᱷᱚᱱᱟᱜ ᱥᱟᱢᱟᱱ ᱠᱚ ᱪᱮᱫ ᱞᱮᱠᱟ ᱛᱮᱞᱮ ᱤᱫᱤᱭᱟ ᱦᱟᱱᱟ ᱵᱷᱤᱛᱨᱤ, ᱟᱨ ᱪᱮᱫ ᱞᱮᱠᱟ ᱨᱮᱞᱮ ᱯᱨᱳᱜᱨᱟᱢ ᱟᱠᱚᱣᱟ, ᱪᱤᱱᱛᱟᱹ ᱜᱮ ᱵᱩᱡᱷᱟᱹᱜ ᱠᱟᱱᱟ, ᱦᱮᱸ ᱪᱮ? ᱡᱟᱠ, ᱢᱚᱴᱟᱢᱩᱴᱤ ᱟᱹᱰᱤ ᱠᱚᱥᱴᱚ ᱛᱮ ᱱᱟᱦᱟᱜ ᱱᱚᱣᱟ ᱞᱟᱴᱟ ᱞᱟᱴᱟ ᱛᱮ ᱱᱟᱦᱟᱜ ᱴᱨᱚᱠ ᱞᱮ ᱟᱫᱮᱨ ᱠᱮᱜᱼᱟ᱾ ᱵᱚᱥ ᱫᱚ ᱱᱟᱦᱟᱜ ᱵᱟᱭ ᱟᱫᱮᱨᱚᱜᱼᱟ ᱯᱟᱞᱮᱱ ᱱᱟᱦᱟᱜ᱾ ᱟᱫᱚ ᱴᱨᱚᱠ ᱛᱮᱫ ᱟᱫᱮᱨ ᱮᱱᱟ, ᱥᱟᱢᱟᱱ ᱱᱟᱦᱟᱜ ᱵᱟᱝ ᱜᱚᱜ ᱦᱩᱭ ᱞᱮᱱᱟ, ᱦᱮᱸ ᱪᱮ᱾ ᱟᱫᱚ ᱵᱚᱥ ᱫᱚ ᱵᱟᱝ ᱟᱫᱮᱨᱮᱜ ᱨᱮᱦᱚᱸ ᱱᱟᱦᱟᱜ, ᱚᱱᱟ ᱵᱚᱥ ᱨᱮᱱᱟᱜ ᱠᱤᱪᱷᱩ ᱱᱟᱦᱟᱜ ᱤᱱᱥᱴᱨᱩᱢᱮᱱᱴ ᱠᱚ, ᱵᱮᱜᱽ ᱠᱚ ᱱᱟᱦᱟᱜ, ᱚᱱᱟ ᱠᱚᱫᱚ ᱜᱚᱜ ᱠᱟᱛᱮ ᱵᱚᱱ ᱟᱹᱜᱩᱭᱟ, ᱦᱮᱸ ᱪᱮ᱾ ᱟᱫᱚ ᱱᱟᱦᱟᱜ ᱛᱟᱵᱚᱱ ᱱᱚᱛᱮ ᱴᱚᱞᱟ ᱥᱮᱱ ᱞᱮ ᱵᱚᱞᱚ ᱦᱮᱡ ᱟᱠᱟᱱᱟ, ᱦᱮᱸ ᱪᱮ᱾ ᱱᱚᱛᱮ ᱨᱮ ᱠᱞᱟᱵᱽ ᱚᱲᱟᱜ ᱛᱟᱵᱚᱱ ᱱᱟᱦᱟᱜ, ᱱᱚᱣᱟ ᱫᱚ ᱠᱞᱟᱵᱽ ᱚᱲᱟᱜ ᱠᱟᱱᱟ ᱱᱟᱦᱟᱜ᱾ ᱱᱚᱰᱮ ᱱᱟᱦᱟᱜ ᱞᱮ ᱵᱚᱞᱚᱱ ᱞᱟᱹᱜᱤᱫᱼᱟ᱾ ᱪᱚᱞᱚ, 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 ᱛᱟᱲᱟᱢ ᱦᱚᱫ ᱵᱤᱱ᱾ ᱪᱮᱫ ᱵᱤᱱ ᱵᱚᱦᱩᱞ ᱵᱚᱦᱩᱞ? ᱱᱚᱰᱮ ᱫᱚ ᱤᱧ ᱦᱟᱸᱜ ᱤᱧ ᱜᱤᱛᱤᱡᱼᱟ᱾ ᱤᱧ ᱵᱟᱠᱷᱨᱟ ᱠᱚ ᱵᱮᱱᱟᱣ ᱟᱠᱟᱫᱼᱟ᱾ ᱯᱟᱨᱥᱚᱱᱟᱞ᱾ ᱥᱚᱛᱚᱱᱛᱨᱚ᱾ ᱵᱟᱝᱟ, ᱛᱮᱦᱮᱧ ᱮᱰᱡᱟᱥᱴ ᱠᱤᱧ ᱢᱮ ᱤᱧ᱾ ᱦᱮᱸ? ᱚᱱᱟ ᱠᱚᱨᱮ ᱯᱷᱮᱱ ᱠᱚᱠᱚ ᱪᱟᱹᱞᱩ ᱟᱠᱟᱫᱼᱟ, ᱯᱩᱨᱟᱹ ᱞᱚᱵ ᱜᱮ᱾ ᱱᱚᱛᱮ ᱨᱮᱠᱚ ᱟᱴᱮᱫ ᱟᱠᱟᱫ ᱞᱚᱵ ᱜᱮ᱾ ᱟᱨ ᱱᱚᱛᱮ ᱨᱮ ᱵᱤᱴᱤ ᱛᱟᱠᱚ ᱞᱚᱵ ᱜᱮ ᱢᱮᱱᱟᱜ ᱠᱚᱣᱟ᱾ ᱛᱟᱨᱯᱚᱨᱮ ᱱᱚᱛᱮ ᱨᱮ ᱟᱨᱦᱚᱸ ᱱᱟᱦᱟᱜ ᱟᱞᱮᱨᱮᱱ ᱠᱚᱲᱟ ᱢᱮᱱᱟᱜ ᱠᱚᱣᱟ ᱞᱚᱵ ᱜᱮ᱾ ᱱᱚᱛᱮ ᱨᱮ ᱵᱟᱨᱭᱟ ᱵᱟᱨᱭᱟ ᱯᱷᱮᱱ ᱪᱟᱹᱞᱩ ᱟᱠᱟᱱᱟ ᱞᱚᱵ ᱜᱮ᱾ ᱯᱩᱨᱟᱹ᱾ ᱪᱮᱫ ᱞᱮᱠᱟ, ᱟᱵᱚ ᱫᱚ ᱵᱟᱵᱚ ᱰᱟᱹᱵᱽᱨᱟᱹᱜᱼᱟ? ᱨᱮᱭᱟᱲ ᱧᱚᱜ ᱜᱮᱭᱟ, ᱯᱷᱮᱱ ᱞᱟᱛᱟᱨ ᱨᱮ ᱫᱩᱲᱩᱵ᱾ ᱚ ᱦᱚᱸ᱾ ᱱᱚᱛᱮ ᱛᱷᱩ ᱢᱟᱱᱟ ᱜᱮᱭᱟ, ᱦᱮᱸ? ᱟᱪᱪᱷᱟ, ᱱᱚᱣᱟ ᱫᱚ ᱠᱞᱟᱵᱽ ᱚᱲᱟᱜ ᱠᱟᱱᱟ ᱥᱮ ᱥᱠᱩᱞ ᱚᱲᱟᱜ ᱠᱟᱱᱟ ᱥᱮ? ᱠᱞᱟᱵᱽ ᱠᱟᱢ ᱥᱠᱩᱞ ᱠᱟᱱᱟ ᱯᱟᱞᱮ᱾ ᱚ ᱦᱚᱸ᱾ ᱠᱞᱟᱵᱽ ᱚᱲᱟᱜ᱾ ᱚ᱾ ᱥᱮᱪᱮᱫ ᱚᱲᱟᱜ, ᱤᱛᱩᱱ ᱟᱥᱲᱟ᱾ ᱚ ᱦᱚᱸ᱾ ᱚᱸᱰᱮ ᱚᱠᱚᱭ ᱠᱚᱣᱟᱜ ᱯᱷᱳᱴᱳ ᱢᱮᱱᱟᱜ ᱫᱮᱥᱮ ᱵᱚᱱ ᱧᱮᱞᱟ᱾ ᱥᱟᱢᱤ ᱵᱤᱵᱮᱠᱟᱱᱚᱱᱫᱚ, ᱰᱚᱠᱴᱚᱨ ᱵᱤ ᱟᱨ ᱟᱢᱵᱮᱫᱠᱚᱨ, ᱢᱟᱭᱠᱮᱞ ᱡᱮᱠᱥᱚᱱ, ᱯᱚᱱᱰᱤᱛ ᱨᱚᱜᱷᱩᱱᱟᱛᱷ ᱢᱩᱨᱢᱩ, ᱨᱚᱵᱤᱱᱫᱨᱚᱱᱟᱛᱷ ᱴᱷᱟᱠᱩᱨ, ᱢᱟᱭᱠᱮᱞ ᱡᱮᱠᱥᱚᱱ, ᱦᱟᱱᱛᱮ ᱨᱮ ᱥᱤᱫᱩ ᱠᱟᱹᱱᱦᱩ, ᱱᱩᱭ ᱫᱚ ᱵᱷᱟᱨᱚᱛ ᱢᱟᱛᱟ, ᱟᱨ ᱱᱚᱰᱮ ᱫᱚ ᱵᱤᱨᱥᱟ ᱢᱩᱱᱰᱟ, ᱛᱤᱞᱠᱟᱹ ᱢᱟᱹᱡᱷᱤ ᱢᱩᱨᱢᱩ᱾ ᱟᱫᱚ ᱱᱚᱰᱮᱱ ᱠᱚ ᱜᱚᱰ ᱡᱚᱦᱟᱨ ᱧᱚᱜᱟᱫ ᱞᱮᱭᱟ ᱟᱨ ᱱᱚᱣᱟ ᱫᱟᱜ ᱠᱚ ᱮᱢ ᱠᱟᱜ ᱞᱮᱭᱟ, ᱯᱩᱨᱟᱹ ᱵᱳᱛᱚᱞ ᱫᱟᱜ᱾ ᱟᱞᱮ ᱧᱩᱭᱟ ᱱᱤᱛᱚᱜ ᱫᱚ ᱡᱚᱛᱚ ᱦᱚᱲ ᱦᱚᱲᱚ ᱦᱚᱲᱚ, ᱚᱠᱚᱭ ᱦᱚᱸ ᱵᱟᱫ ᱜᱮ ᱵᱟᱝᱟ᱾ ᱤᱧ ᱫᱚ ᱵᱟᱨᱭᱟ ᱠᱚ ᱮᱢᱟ ᱞᱮᱭᱟ᱾ ᱥᱤᱝᱜᱟᱨ ᱠᱟᱱ ᱛᱟᱞᱮᱭᱟ ᱠᱚ᱾ ᱦᱚᱲ ᱠᱚ ᱵᱚᱞᱚ ᱤᱫᱤ ᱜᱚᱫ ᱮᱱ ᱛᱟᱵᱚᱱᱟ, ᱟᱫᱚ ᱱᱤᱛᱚᱜ ᱫᱚᱵᱚᱱ ᱮᱦᱚᱵᱟ, ᱦᱮᱸ, 10ᱴᱟ ᱜᱮ ᱱᱟᱜ ᱴᱟᱭᱤᱢ ᱫᱚ ᱦᱩᱭᱩᱜ ᱠᱟᱱᱟ᱾ ᱪᱚᱞᱚ ᱵᱚᱱ ᱮᱦᱚᱵ ᱢᱟ᱾ ᱡᱟᱛᱨᱟ ᱛᱟᱵᱚ ᱫᱚ ᱪᱟᱵᱟᱭᱮᱱᱟ᱾ ᱟᱨ ᱛᱮᱦᱮᱧ ᱫᱚ ᱟᱹᱰᱤ ᱠᱚᱲᱟ ᱠᱚ ᱵᱷᱤᱲ ᱛᱟᱦᱮᱸ ᱠᱟᱱᱟ, ᱵᱩᱡᱷᱟᱹᱣ, ᱟᱹᱰᱤ ᱢᱚᱡᱟ ᱵᱩᱡᱷᱟᱹᱣᱮᱱᱟ᱾ ᱱᱚᱜᱼᱚᱭ ᱱᱤᱛᱚᱜ ᱦᱚᱸ ᱢᱮᱱᱟᱜ ᱠᱚᱜᱮᱭᱟ ᱮᱱᱛᱮᱫ, ᱦᱮᱸ ᱪᱮ? ᱱᱚᱜᱼᱚᱭ ᱛᱟᱭᱚᱢ ᱥᱮᱫ ᱨᱮᱵᱚᱱ ᱧᱮᱞᱮᱫ ᱠᱚᱣᱟ᱾ ᱴᱷᱤᱠ ᱜᱮᱭᱟ, ᱥᱟᱢᱟᱱ ᱵᱚᱱ ᱥᱟᱢᱴᱟᱣ ᱞᱮᱜᱮ, ᱟᱫᱚ ᱱᱟᱦᱟᱜ ᱵᱚᱱ ᱨᱚᱯᱚᱲᱟ ᱟᱨᱦᱚᱸ ᱱᱟᱦᱟᱜ᱾ ᱟᱫᱚ ᱦᱚᱲ ᱠᱚ ᱛᱟᱵᱚᱱ ᱫᱚᱠᱚ ᱱᱟᱦᱟᱜ ᱠᱚ ᱪᱟᱞᱟᱣ ᱪᱟᱵᱟᱭᱮᱱᱟ, ᱦᱮᱸ ᱪᱮ? ᱱᱤᱛᱚᱜ ᱯᱩᱨᱟᱹ ᱢᱟᱴᱷ ᱯᱷᱟᱸᱠᱟ, ᱦᱮᱸ ᱪᱮ? ᱟᱫᱚ ᱛᱮᱦᱮᱧ ᱫᱚ ᱱᱟᱦᱟᱜ ᱪᱷᱩᱴᱤ ᱜᱮ ᱛᱟᱞᱮᱭᱟ, ᱦᱮᱸ ᱪᱮ? ᱟᱫᱚ ᱛᱮᱦᱮᱧ ᱫᱚ ᱱᱟᱦᱟᱜ ᱪᱷᱩᱴᱤ ᱜᱮ ᱛᱟᱞᱮᱭᱟ ᱱᱟᱦᱟᱜ, ᱠᱚᱱᱴᱤᱱᱤᱭᱩ ᱱᱟᱦᱟᱜ ᱪᱷᱩᱴᱤ ᱱᱟᱦᱟᱜ ᱢᱚᱴᱟᱢᱩᱴᱤ 5-6 ᱫᱤᱱ ᱪᱷᱩᱴᱤ ᱢᱮᱱᱟᱜᱼᱟ, ᱦᱮᱸ ᱪᱮ? ᱟᱫᱚ ᱚᱱᱟ ᱠᱷᱟᱹᱛᱤᱨ ᱱᱟᱦᱟᱜ ᱟᱫᱚ ᱠᱚᱲᱟ ᱠᱚ ᱱᱟᱦᱟᱜ ᱥᱚᱠᱛᱚ ᱠᱚ ᱦᱚᱨᱚᱵᱚᱨᱚᱜ ᱠᱟᱱᱟ, ᱦᱮᱸ ᱪᱮ? ᱯᱩᱨᱟᱹ ᱦᱚᱨᱚᱵᱚᱨᱚ ᱱᱟᱦᱟᱜ ᱠᱚ ᱪᱷᱩᱴᱟᱹᱣ ᱠᱟᱱᱟ, ᱯᱩᱨᱟᱹ ᱠᱚ ᱥᱟᱢᱟᱱ ᱠᱚᱠᱚ ᱥᱟᱢᱴᱟᱣᱮᱫ ᱛᱟᱞᱮᱭᱟ ᱱᱟᱦᱟᱜ᱾ ᱟᱨ ᱛᱤᱱᱟᱹᱜ ᱞᱚᱜᱚᱱ ᱱᱟᱦᱟᱜ ᱠᱚ ᱥᱟᱢᱴᱟᱣ ᱦᱩᱭᱟ, ᱩᱱᱟᱹᱜ ᱞᱚᱜᱚᱱ ᱱᱟᱦᱟᱜ ᱞᱮ ᱪᱟᱞᱟᱜᱼᱟ, ᱦᱮᱸ ᱪᱮ? ᱟᱨ ᱟᱞᱮ ᱱᱚᱛᱮ ᱵᱟᱦᱨᱮ ᱥᱮᱱ ᱠᱟᱹᱴᱤᱡ ᱦᱚᱞᱟ ᱵᱟᱞᱮ ᱩᱰᱩᱠ ᱠᱟᱱᱟ ᱛᱚ, ᱟᱫᱚ ᱛᱮᱦᱮᱧ ᱠᱟᱹᱴᱤᱡ ᱧᱮᱞ ᱧᱚᱜ ᱦᱩᱭᱩᱜ ᱠᱟᱱᱟ ᱚᱱᱛᱮ ᱨᱮ ᱪᱮᱫ ᱠᱚ ᱢᱮᱱᱟᱜᱼᱟ, ᱦᱮᱸ ᱪᱮ? ᱦᱚᱸᱧ ᱪᱷᱩᱴᱟᱹᱣ ᱩᱛᱟᱹᱨ ᱟᱠᱟᱱᱟ, ᱦᱮᱸ ᱪᱮ? ᱚᱱᱟ ᱟᱫᱚ ᱤᱧ ᱫᱩᱧ ᱢᱮᱛᱟ ᱠᱚ ᱠᱟᱱᱟ, ᱱᱤᱭᱟᱹ ᱚᱱᱟ ᱯᱟᱭᱤᱯ ᱛᱮᱫ ᱤᱧ ᱤᱫᱤ ᱫᱟᱲᱮᱭᱟᱯᱮᱭᱟ, ᱦᱮᱸ ᱪᱮ? ᱟᱫᱚ ᱡᱟᱹᱥᱛᱤ ᱫᱚ ᱱᱟᱦᱟᱜ ᱵᱟᱹᱧ ᱫᱟᱲᱮᱭᱟᱜᱼᱟ, ᱦᱮᱸ ᱪᱮ? ᱟᱫᱚ ᱱᱤᱭᱟᱹ ᱛᱮ ᱨᱮᱦᱚᱸ ᱡᱟᱦᱟᱸ ᱢᱤᱫᱴᱤᱡ ᱜᱚᱲᱚ ᱫᱚᱨᱠᱟᱨ, ᱦᱮᱸ ᱪᱮ? ᱡᱟᱦᱟᱱᱟᱜ ᱜᱮ ᱛᱤᱱᱟᱹᱜ ᱮᱢ ᱫᱟᱲᱮᱭᱟᱜᱼᱟ ᱤᱱᱟᱹᱜ ᱜᱚᱲᱚ ᱫᱚᱨᱠᱟᱨ᱾ ᱟᱫᱚ ᱢᱮᱛᱟ ᱠᱚ ᱠᱟᱹᱱᱟᱹᱧ, ᱤᱧ ᱫᱚ ᱱᱟᱦᱟᱜ ᱱᱤᱭᱟᱹ ᱜᱤᱧ ᱤᱫᱤ ᱫᱟᱲᱮᱭᱟᱜ ᱛᱟᱵᱚᱣᱟ᱾ ᱟᱹᱜᱩ ᱜᱟᱫᱟ ᱜᱚᱫ ᱠᱮᱭᱟ, ᱵᱟᱝ ᱵᱟᱝ ᱛᱮ ᱟᱹᱰᱤ ᱜᱟᱱ ᱤᱧ ᱠᱟᱹᱢᱤ ᱜᱚᱫ ᱠᱮᱭᱟ᱾ ᱠᱷᱩᱱᱴᱤ ᱫᱚ ᱱᱟᱦᱟᱜ ᱴᱷᱤᱠᱟᱹᱧ ᱦᱟᱛᱟᱣ ᱠᱟᱜᱼᱟ ᱤᱧ ᱫᱚ, ᱦᱮᱸ ᱪᱮ? ᱟᱹᱣᱨᱤᱧ ᱪᱟᱵᱟᱭ ᱵᱷᱳᱨ ᱱᱟᱦᱟᱜ ᱵᱟᱹᱧ ᱟᱲᱟᱜᱟᱜ ᱠᱟᱱᱟ᱾ ᱪᱟ ᱠᱚ ᱧᱩᱭᱮᱫᱼᱟ, ᱠᱩᱨᱠᱩᱨᱮ ᱠᱚ ᱪᱟ ᱠᱚ ᱧᱩᱭᱮᱫ ᱛᱟᱞᱮᱭᱟ᱾ ᱟᱨ ᱱᱚᱛᱮᱱ ᱠᱤᱱ ᱵᱟᱨᱭᱟ ᱵᱤᱴᱤ ᱠᱤᱱ ᱦᱮᱡ ᱟᱠᱟᱱᱟ ᱱᱟᱦᱟᱜ, ᱪᱟ ᱠᱤᱱ ᱮᱢᱚᱜ ᱠᱟᱱᱟ᱾ ᱱᱚᱜᱼᱚᱭ ᱪᱟ ᱦᱟᱸᱜ᱾ ᱟᱨ ᱱᱚᱣᱟ ᱨᱮᱫᱚ ᱦᱟᱸᱜ ᱪᱟᱵᱟᱭᱮᱱᱟ ᱦᱟᱸᱜ᱾ ᱪᱟᱵᱟᱭᱮᱱᱟ ᱵᱟᱝ? ᱦᱮᱸ, ᱱᱚᱣᱟ ᱨᱮᱫᱚ ᱵᱟᱝᱟ, ᱢᱮᱱᱟᱜᱼᱟ ᱠᱟᱹᱡ ᱫᱷᱟᱨᱟ ᱦᱟᱸᱜ, ᱟᱫᱚ ᱮᱥᱮᱫ ᱟᱠᱟᱱᱟ᱾ ᱚ ᱦᱚᱸ᱾ ᱦᱳᱭ, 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 ᱦᱳᱭ᱾ ᱵᱟᱝ, ᱱᱩᱭ ᱫᱚ ᱡᱩᱴᱤᱡ ᱮ ᱧᱩ ᱠᱮᱜᱼᱟ ᱱᱟᱦᱟᱜ ᱱᱩᱭ ᱫᱚ᱾ ᱯᱮ ᱫᱷᱟᱣ, ᱯᱮ ᱫᱷᱟᱣ ᱡᱩᱴᱤᱡ᱾ ᱦᱳᱭ᱾ ᱤᱧ ᱦᱚᱸ ᱛᱟᱵᱚᱱ ᱡᱩᱴᱤᱡ ᱤᱧ ᱧᱩᱭᱮᱜᱼᱟ, ᱦᱮᱸ ᱪᱮ? ᱟᱫᱚ ᱵᱟᱹᱲᱛᱤᱭᱮᱱᱟ ᱥᱮ, ᱚᱱᱟᱛᱮ ᱱᱟᱦᱟᱜ ᱤᱧ ᱧᱩᱭᱮᱜᱼᱟ, ᱦᱮᱸ ᱪᱮ? ᱡᱩᱫᱤ ᱵᱟᱝ ᱵᱟᱹᱲᱛᱤ ᱠᱚᱜᱼᱟ, ᱵᱟᱹᱧ ᱧᱩ ᱠᱮᱭᱟ, ᱦᱮᱸ ᱪᱮ? ᱢᱟ, ᱪᱮᱫ ᱪᱤᱠᱟᱹ ᱵᱤᱱ ᱨᱮᱵᱮᱫ ᱠᱟᱱᱟ? ᱟᱨᱦᱚᱸ ᱧᱩᱭᱮᱫ ᱜᱮᱭᱟ? ᱧᱩ ᱵᱟᱝᱠᱷᱟᱱ ᱱᱩᱭ ᱫᱚ ᱱᱟᱦᱟᱜ᱾ ᱦᱳᱭ, ᱟᱫᱚ ᱡᱟᱛᱨᱟ ᱜᱮ ᱱᱟᱦᱟᱜ ᱪᱮᱫ ᱞᱮᱠᱟ ᱯᱮ ᱠᱩᱥᱤᱭᱟᱜ ᱛᱟᱞᱮᱭᱟ ᱥᱮ ᱵᱟᱝ? ᱟᱫᱚ ᱟᱞᱮ ᱢᱟ ᱡᱟᱛᱨᱟ ᱧᱮᱞ ᱦᱚᱸ ᱟᱫᱚ ᱢᱚᱡᱽ ᱜᱮ ᱟᱞᱮ ᱫᱚ ᱡᱟᱛᱨᱟ ᱫᱚᱞᱮ ᱠᱩᱥᱤ ᱠᱟᱣᱫᱟ᱾ ᱟᱯᱮ ᱜᱮ ᱞᱟᱹᱭ ᱯᱮ, ᱟᱞᱮ ᱫᱤᱥᱚᱢ ᱟᱞᱮ ᱵᱮᱵᱚᱦᱟᱨ ᱪᱤᱠᱟ ᱯᱮ ᱠᱩᱥᱤ ᱠᱟᱣᱫᱟ? ᱟᱯᱮᱭᱟᱜ ᱫᱤᱥᱚᱢ ᱚᱱᱟ ᱵᱮᱵᱚᱦᱟᱨ ᱯᱚᱨᱮ ᱟᱹᱰᱤ ᱡᱳᱨ ᱞᱮ ᱠᱩᱥᱤ ᱠᱟᱣᱫᱟ᱾ ᱟᱯᱮ ᱢᱚᱡᱽ ᱯᱮ ᱵᱩᱡᱷᱟᱹᱣ ᱠᱷᱟᱱ ᱟᱞᱮ ᱦᱚᱸ ᱢᱚᱡᱽ ᱜᱮᱞᱮ ᱵᱩᱡᱷᱟᱹᱣᱟ᱾ ᱟᱯᱮᱭᱟᱜ ᱵᱮᱵᱚᱦᱟᱨ, ᱡᱚᱢ ᱧᱩ ᱠᱚ, ᱦᱮᱸ ᱪᱮ? ᱦᱤᱡᱩᱜ ᱠᱟᱱ ᱥᱮᱨᱢᱟ, ᱡᱚᱢ ᱧᱩ ᱠᱚ, ᱦᱤᱡᱩᱜ ᱠᱟᱱ ᱪᱟᱨ ᱪᱮᱫ ᱞᱮᱠᱟ ᱱᱟᱜ ᱧᱟᱯᱟᱢ ᱠᱟᱱᱟ ᱵᱚᱱ ᱪᱮ ᱵᱟᱝ ᱵᱟᱝ᱾ ᱟᱫᱚ ᱟᱹᱰᱤ ᱥᱮᱨᱢᱟ ᱛᱚ ᱛᱤᱱᱟᱹᱜ 25 ᱵᱚᱪᱷᱚᱨ ᱞᱟᱦᱟ ᱨᱮ ᱞᱚᱠᱷᱚᱱ ᱜᱚᱢᱠᱮ ᱫᱚ ᱦᱮᱡ ᱞᱮᱱ ᱜᱮᱭᱟᱭ ᱱᱚᱣᱟ ᱯᱩᱨᱟ ᱨᱮ᱾ ᱡᱟᱦᱟᱸ ᱜᱮ ᱧᱟᱢ ᱟᱠᱟᱱ, ᱟᱫᱚ ᱟᱞᱮ ᱦᱚᱸᱞᱮ ᱞᱚᱜᱚᱱᱚᱜ ᱠᱟᱱᱟ ᱥᱮ ᱱᱟᱦᱟᱜ᱾ ᱡᱮᱢᱚᱱ ᱞᱚᱜᱚᱱ ᱞᱮ ᱞᱚᱜᱚᱱ ᱨᱩᱣᱟᱹᱲ ᱠᱷᱟᱹᱛᱤᱨ ᱱᱟᱦᱟᱜ ᱞᱮ ᱦᱚᱨᱚᱵᱚᱨᱚᱜ ᱠᱟᱱᱟ᱾ ᱵᱟᱝᱠᱷᱟᱱ ᱢᱟᱞᱮ ᱪᱟᱞᱟᱣ ᱠᱚᱜ ᱜᱮᱭᱟ᱾ ᱟᱫᱚ ᱛᱟᱦᱚᱞᱮ ᱛᱤ ᱨᱮᱯᱮ ᱛᱤᱭᱳᱜᱟ? ᱦᱮᱸ, ᱟᱞᱮ 4 ᱵᱟᱡᱟ ᱠᱚᱛᱮ ᱞᱮ ᱥᱮᱴᱮᱨᱟ᱾ 4-5 ᱵᱟᱡᱮ᱾ ᱟᱢᱟᱜ ᱪᱮᱱᱮᱞ ᱦᱚᱞ ᱛᱟᱯᱮ ᱥᱮ ᱢᱤᱫ ᱫᱷᱟᱣ ᱨᱮᱜᱮ? ᱠᱷᱟᱹᱞᱤ ᱱᱟᱦᱟᱜ ᱡᱚᱢ ᱛᱮᱫ ᱱᱟᱦᱟᱜ᱾ ᱛᱟᱦᱚᱞᱮ ᱵᱮᱥ ᱵᱮᱥ ᱛᱮ ᱪᱟᱞᱟᱜ ᱯᱮ᱾ ᱱᱟᱦᱟᱜ ᱠᱚ ᱵᱤᱫᱟᱹᱭᱚᱜ ᱠᱟᱱ ᱛᱟᱞᱮᱭᱟ, ᱟᱵᱟᱨ ᱦᱤᱡᱩᱜ ᱟᱯᱮ ᱱᱟᱦᱟᱜ᱾ ᱟᱪᱪᱷᱟ, ᱟᱡ ᱮ ᱵᱤᱫᱟᱹᱭ ᱠᱮᱫ ᱯᱮᱭᱟ ᱥᱮ ᱟᱯᱮ ᱯᱮ ᱵᱤᱫᱟᱹᱭ ᱠᱮᱫᱮᱭᱟ? ᱦᱮᱸ? ᱱᱚᱰᱮ ᱯᱮ ᱜᱚᱰ ᱡᱚᱦᱟᱨ ᱠᱮᱜᱼᱟ, ᱦᱟᱱᱮ᱾ ᱵᱟᱝᱠᱷᱟᱱ ᱢᱤᱫᱴᱮᱱ ᱜᱟᱱ ᱞᱮ ᱵᱟᱹᱜᱤ ᱦᱚᱴᱚ ᱟᱯᱮᱭᱟ᱾ ᱛᱟᱦᱮᱱᱟ ᱯᱮ ᱥᱮ ᱵᱟᱝ? ᱦᱳᱭ, ᱫᱤᱥᱚᱢ ᱯᱮ ᱠᱩᱥᱤᱭᱟᱜ ᱠᱟᱱᱟ ᱡᱟᱦᱟᱸᱭ? ᱟᱞᱮ ᱦᱚᱸᱞᱮ ᱵᱟᱹᱜᱤ ᱦᱚᱴᱚ ᱟᱯᱮᱭᱟ, ᱟᱞᱮ ᱦᱚᱸ ᱢᱤᱫᱴᱮᱱ ᱵᱟᱝ᱾ ᱵᱚᱫᱚᱞ ᱢᱟ ᱵᱟᱝ᱾ ᱦᱮᱸ᱾ ᱟᱞᱮ ᱥᱮᱫᱟᱜ ᱤᱫᱤ, ᱟᱯᱮ ᱥᱮᱫ ᱞᱮ ᱵᱚᱞᱚᱱᱟ, ᱟᱯᱮ ᱥᱮᱫᱟᱜ ᱤᱫᱤ, ᱟᱞᱮ ᱥᱮᱫ᱾